ᱦᱟᱯ ᱧᱚᱜ ᱰᱟᱭᱞᱚᱜ ᱦᱚᱪᱚᱭ ᱢᱮ᱾ ᱪᱟᱵᱟ ᱦᱟᱯ ᱧᱚᱜ ᱰᱟᱭᱞᱚᱜ ᱦᱚᱪᱚᱭ ᱢᱮ᱾ ᱛᱤᱱᱟᱹᱜ ᱫᱟᱢ ᱠᱷᱮᱛ ᱞᱮ ᱠᱤᱨᱤᱧ ᱟᱠᱟᱫ, ᱤᱱᱟᱹᱜ ᱦᱟᱢᱟᱞ ᱠᱟᱱ ᱛᱤᱧᱟ᱾ ᱥᱟᱱᱟᱢ ᱠᱚᱜᱮ ᱡᱚᱦᱟᱨ, ᱤᱧ ᱜᱮ ᱜᱚᱱᱤ ᱢᱟᱥᱴᱟᱨ᱾ ᱤᱧ ᱱᱤᱛᱚᱜ ᱢᱟ ᱵᱞᱚᱜ ᱵᱷᱤᱰᱤᱭᱳ ᱵᱮᱱᱟᱣ ᱤᱧ ᱪᱟᱹᱞᱩ ᱟᱠᱟᱫ ᱛᱟᱵᱚᱱᱟ᱾ ᱵᱞᱚᱜ ᱵᱷᱤᱰᱤᱭᱳᱧ ᱵᱮᱱᱟᱣᱮᱫ ᱛᱟᱵᱚᱱᱟ᱾ ᱵᱞᱚᱜ ᱵᱷᱤᱰᱤᱭᱳ ᱵᱮᱱᱟᱣ ᱪᱟᱹᱞᱩ ᱟᱠᱟᱱᱟ᱾ ᱟᱨ ᱦᱟᱹᱱᱤ ᱦᱟᱸᱰᱮ ᱯᱮ ᱧᱮᱞ ᱫᱟᱲᱮᱭᱟᱭ ᱠᱟᱱ ᱜᱮᱭᱟ, ᱯᱟᱱᱚ ᱵᱤᱴᱤ ᱦᱮᱱᱟᱭ ᱛᱟᱵᱚᱱᱟ᱾ ᱥᱴᱟᱨ ᱫᱟᱫᱟ ᱦᱟᱹᱱᱤ ᱦᱟᱱᱛᱮ ᱨᱮ, ᱯᱟᱱᱚ ᱵᱤᱴᱤ ᱛᱤᱠᱤᱱ ᱢᱤᱫ ᱢᱤᱫ ᱴᱷᱮᱡ ᱦᱮᱱᱟᱜ ᱠᱤᱱ ᱜᱮᱭᱟ, ᱯᱮ ᱧᱮᱞ ᱫᱟᱲᱮᱭᱟᱠᱤᱱ ᱠᱟᱱ ᱜᱮᱭᱟ᱾ ᱟᱨ ᱠᱮᱢᱨᱟ ᱱᱚᱛᱮ ᱠᱷᱚᱡᱟᱜ ᱜᱮ ᱨᱟᱠᱟᱵ ᱪᱟᱞᱟᱜ ᱠᱟᱱᱟ᱾ ᱠᱮᱢᱨᱟ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚᱭ᱾ ᱟᱨᱚ ᱛᱟᱲᱟᱢ ᱵᱤᱱ᱾ ᱠᱚᱭᱚᱜ ᱦᱚᱨ ᱨᱮ ᱛᱟᱦᱮᱸ ᱠᱟᱱᱟ᱾ ᱚᱸᱰᱮ ᱠᱷᱚᱱ ᱟᱫᱚ ᱢᱟᱲᱟᱝ ᱪᱟᱞᱟᱜ ᱢᱮ᱾ ᱟᱸᱡᱚᱢ, ᱯᱟᱨᱚᱢ ᱮᱱᱟ ᱵᱤᱱ ᱱᱟᱜ᱾ ᱟᱢ ᱨᱮᱠᱚᱨᱰᱤᱝ ᱟᱨᱟᱢᱵᱷᱚ ᱢᱮ᱾ ᱱᱤᱱᱟᱹᱜ ᱵᱮᱲ ᱨᱩᱣᱟᱹᱲ ᱢᱮ ᱱᱟᱜ᱾ ᱱᱚᱰᱮ ᱠᱷᱚᱱ ᱦᱟᱯᱮ, ᱦᱟᱯᱮ, ᱦᱟᱯᱮ᱾ ᱫᱮ, ᱵᱚᱭᱦᱟ ᱢᱟ ᱥᱩᱴᱤᱝ ᱠᱟᱜ ᱢᱮ, ᱰᱟᱭᱞᱚᱜ ᱠᱟᱜ ᱢᱮ᱾ ᱢᱟᱱᱮ ᱢᱤᱫ ᱫᱚ ᱭᱟ, ᱦᱟᱯᱮ, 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 ᱚᱠᱟᱛᱮᱢ ᱫᱟᱹᱲᱮᱜᱼᱟ? ᱟᱢ ᱪᱮᱫᱟᱜ ᱮᱢ ᱫᱟᱹᱲ ᱨᱩᱣᱟᱹᱲ ᱠᱟᱱᱟ? ᱱᱚᱣᱟ ᱴᱚᱞᱟ ᱵᱤᱥᱚᱭ ᱮᱢ ᱵᱟᱲᱟᱭᱟ ᱥᱮ ᱟᱢ? ᱪᱮᱫᱟᱜ ᱮᱢ ᱫᱟᱹᱲ ᱨᱩᱣᱟᱹᱲ ᱠᱟᱱᱟ? ᱫᱮᱞᱟ, ᱦᱤᱡᱩᱜ ᱢᱮ ᱞᱚᱜᱚᱱ᱾ ᱪᱚᱯᱯᱚᱞ ᱡᱟᱹᱥᱛᱤ ᱥᱟᱣᱩᱱᱰ ᱜᱮ ᱥᱟᱰᱮᱭᱮᱱᱟ ᱫᱚ᱾ ᱪᱚᱯᱯᱚᱞ᱾ ᱪᱚᱯᱯᱚᱞ ᱥᱮᱫ ᱫᱚ ᱦᱟᱸᱜ ᱤᱭᱟᱹ ᱨᱩᱣᱟᱹᱲ ᱠᱟᱜ ᱢᱮ᱾ ᱚᱸᱰᱮ ᱫᱚ ᱦᱟᱸᱜ ᱤᱭᱟᱹ᱾ ᱱᱚᱜᱼᱚ ᱱᱚᱝᱠᱟᱭᱮᱱᱟ, ᱱᱚᱜᱼᱚᱭ ᱧᱮᱞ ᱢᱮ᱾ ᱪᱚᱯᱯᱚᱞ ᱡᱟᱹᱥᱛᱤ ᱥᱟᱰᱮ᱾ ᱚᱱᱟ ᱫᱚ ᱦᱟᱸᱜ ᱠᱚᱴᱟ ᱠᱚ᱾ ᱵᱟᱝ, ᱚᱱᱟ ᱰᱟᱭᱞᱚᱜ, ᱚᱱᱟ ᱰᱟᱭᱞᱚᱜ ᱵᱷᱟᱜᱮ ᱴᱷᱤᱠ᱾ ᱞᱟᱹᱭ ᱢᱮ᱾ ᱪᱮᱫ ᱤᱧ ᱞᱟᱹᱭᱟ ᱤᱧ ᱫᱚ? ᱵᱟᱝ ᱡᱚᱢ ᱛᱤᱥᱚᱜ ᱠᱚ ᱪᱮᱫ ᱟᱠᱟᱫ ᱟᱢ ᱚᱱᱟᱛᱮ ᱞᱟᱹᱭ ᱢᱮ᱾ ᱛᱤᱥᱚᱜ ᱵᱟᱥ, ᱱᱚᱣᱟ᱾ ᱦᱮᱸ, ᱱᱤᱭᱟᱹ ᱟᱨ ᱢᱤᱫᱴᱟᱝ ᱦᱤᱨᱳᱭᱤᱱ ᱦᱤᱡᱩᱜ ᱠᱟᱱᱟ, ᱟᱨ ᱢᱤᱫᱴᱟᱝ᱾ ᱥᱟᱱᱟᱢ ᱠᱚᱜᱮ ᱡᱚᱦᱟᱨ, ᱤᱧ ᱜᱮ ᱜᱚᱞᱩ ᱢᱟᱥᱴᱟᱨ᱾ ᱤᱧ ᱱᱤᱛᱚᱜ ᱵᱞᱚᱜ ᱵᱷᱤᱰᱤᱭᱳ ᱵᱮᱱᱟᱣ ᱤᱧ ᱪᱟᱹᱞᱩ ᱟᱠᱟᱫ ᱛᱟᱵᱚᱱᱟ᱾ ᱵᱞᱚᱜ ᱵᱷᱤᱰᱤᱭᱳᱧ ᱵᱮᱱᱟᱣᱮᱫ ᱛᱟᱵᱚᱱᱟ᱾ ᱵᱞᱚᱜ ᱵᱷᱤᱰᱤᱭᱳ ᱵᱮᱱᱟᱣ ᱪᱟᱹᱞᱩ ᱠᱟᱱᱟ᱾ ᱟᱨ ᱦᱟᱹᱱᱤ ᱦᱟᱸᱰᱮ ᱯᱮ ᱧᱮᱞ ᱫᱟᱲᱮᱭᱟᱭ ᱠᱟᱱ ᱜᱮᱭᱟ, ᱯᱟᱱᱚ ᱵᱤᱴᱤ ᱦᱮᱱᱟᱭ ᱛᱟᱵᱚᱱᱟ᱾ ᱴᱩᱠᱴᱟᱠ ᱫᱟᱫᱟ ᱦᱟᱹᱱᱤ ᱦᱟᱱᱛᱮ ᱨᱮ, ᱯᱟᱱᱚ ᱵᱤᱴᱤ ᱛᱤᱠᱤᱱ ᱢᱤᱫ ᱢᱤᱫ ᱴᱷᱮᱡ ᱦᱮᱱᱟᱜ ᱠᱤᱱ ᱜᱮᱭᱟ, ᱯᱮ ᱧᱮᱞ ᱫᱟᱲᱮ ᱠᱤᱱ ᱠᱟᱱ ᱜᱮᱭᱟ᱾ ᱟᱨ ᱠᱮᱢᱨᱟ ᱱᱚᱛᱮ ᱠᱷᱚᱱᱟᱜ ᱨᱟᱠᱟᱵ ᱪᱟᱞᱟᱜ ᱢᱮ᱾ ᱠᱮᱢᱨᱟ ᱯᱮ ᱛᱚᱠᱷᱚᱱ ᱱᱚᱜᱼᱚ ᱱᱚᱰᱮ ᱱᱚᱛᱮ ᱧᱚᱜ ᱱᱚᱜᱼᱚᱭ᱾ ᱱᱚᱣᱟ ᱫᱚ ᱥᱚᱱᱤ ᱨᱮᱭᱟᱜ ᱫᱟᱢ᱾ ᱥᱚᱱᱤ ᱨᱮᱭᱟᱜ ᱠᱟᱱᱟ ᱮᱱᱛᱮᱫ ᱫᱟᱢ᱾ ᱚᱱᱟ ᱫᱚ ᱢᱟᱱᱮᱧ ᱵᱷᱩᱞ ᱧᱚᱜ ᱠᱮᱫ ᱛᱟᱵᱚ, ᱠᱷᱮᱢᱟ ᱧᱚᱜ ᱠᱟᱹᱧ ᱛᱟᱵᱚ ᱯᱮ᱾ ᱛᱟᱨᱟ ᱯᱟᱱᱚ ᱵᱤᱴᱤ᱾ ᱦᱟᱹᱱᱤ ᱦᱟᱱᱛᱮ ᱨᱮ ᱛᱟᱞᱮ ᱦᱤᱞᱤ᱾ ᱩᱱᱤ ᱦᱤᱡᱩᱜ ᱟᱭ ᱱᱤᱛᱚᱜ ᱦᱟᱸᱜ, ᱠᱤᱪᱷᱩ ᱥᱤᱱ ᱪᱮᱛᱟᱭ ᱦᱟᱛᱟᱣ ᱞᱟᱜᱟᱫ, ᱦᱟᱹᱱᱤ ᱯᱚᱭᱥᱟ ᱫᱮᱠᱷᱟᱣ ᱠᱮᱜᱼᱟ, ᱯᱷᱳᱴᱳ ᱠᱮᱫᱮᱭᱟ ᱠᱚ᱾ ᱱᱤᱛᱚᱜ ᱥᱚᱴ ᱪᱟᱹᱞᱩ ᱞᱟᱹᱜᱤᱫ ᱦᱟᱱᱮ ᱦᱟᱱᱛᱮ ᱨᱮ ᱠᱮᱢᱨᱟ ᱢᱮᱱ, ᱱᱚᱛᱮ ᱠᱷᱚᱡᱟᱜ ᱦᱤᱨᱳ ᱦᱤᱨᱳᱭᱤᱱ, ᱦᱤᱨᱳ ᱠᱤᱱ ᱩᱴᱷᱟᱹᱜᱼᱟ᱾ ᱱᱤᱛᱚᱜ ᱥᱚᱴ ᱤᱫᱤ ᱞᱟᱹᱜᱤᱫ᱾ ᱟᱨ ᱱᱤᱛᱚᱜ ᱥᱚᱴ ᱤᱫᱤ ᱞᱟᱹᱜᱤᱫ᱾ ᱟᱫᱚ ᱤᱧᱟᱹᱜ ᱞᱟᱹᱜᱤᱫ ᱠᱮᱢᱨᱟ ᱢᱮᱱ ᱪᱟᱞᱟᱜ ᱯᱮ᱾ ᱛᱟᱨᱯᱚᱨᱮ ᱫᱮᱠᱷᱟᱣ ᱟᱯᱮᱭᱟ ᱥᱚᱴ ᱠᱚ᱾ ᱴᱩᱠ ᱴᱩᱠ ᱛᱮ ᱢᱤᱫ ᱱᱚᱰᱮ ᱠᱚ ᱱᱚᱰᱮ ᱦᱟᱸᱜ ᱢᱚᱜᱽᱨᱟ ᱦᱤᱡᱩᱜ ᱵᱤᱱ ᱦᱳᱭᱟ᱾ ᱚᱱᱟ ᱜᱷᱩᱴᱩ ᱦᱟᱸᱜ ᱦᱳᱭ, ᱦᱮᱸ᱾ ᱱᱤᱭᱟᱹ ᱠᱚᱨᱮ ᱦᱟᱸᱜ ᱱᱚᱰᱮ ᱦᱟᱸᱜ ᱨᱟᱠᱟᱵ ᱠᱟᱛᱮ ᱥᱤᱱ ᱵᱤᱱ ᱦᱟᱸᱜ᱾ ᱭᱟ, ᱟᱨᱦᱚᱸ ᱡᱷᱟᱹᱞ ᱜᱮ ᱢᱮᱱᱟᱜ ᱜᱮ, ᱪᱮᱫ ᱮᱢ ᱞᱟᱸᱜᱟᱭᱮᱱᱟ ᱢᱟᱥᱮ? ᱱᱚᱜᱼᱚᱭ ᱮᱢ ᱪᱟᱞᱟᱣ ᱞᱟᱦᱟᱜ ᱠᱟᱱ ᱜᱮᱭᱟ᱾ ᱟᱸᱡᱚᱢ ᱢᱮ ᱱᱚᱛᱮ᱾ ᱫᱩᱥᱨᱟᱹ ᱟᱵᱮ ᱤᱭᱟᱹ ᱵᱮ, ᱚᱱᱟ ᱪᱚᱯᱚᱞ ᱠᱚ ᱥᱟᱰᱮ ᱠᱟᱱ ᱫᱚ ᱟᱹᱰᱤ ᱵᱟᱝ ᱴᱷᱤᱠ᱾ ᱱᱟ ᱵᱚᱭᱟ ᱢᱟᱭᱤᱠ ᱨᱮᱫᱚ ᱟᱹᱰᱤ ᱯᱟᱣᱟᱨ ᱟᱥᱮ, ᱪᱚᱯᱚᱞ ᱠᱚ ᱯᱩᱨᱟᱹᱭ ᱜᱚᱦᱚᱲ ᱤᱫᱤᱭᱮᱫᱼᱟ, ᱢᱟᱱᱮ ᱛᱤᱱᱟᱹᱜ ᱥᱟᱰᱮ ᱠᱟᱱᱟ, ᱯᱩᱨᱟᱹᱭ ᱜᱚᱦᱚᱲ ᱤᱫᱤᱭᱮᱫ ᱛᱟᱵᱚᱱᱟ᱾ ᱟᱹᱰᱤ ᱵᱟᱝ ᱴᱷᱤᱠ ᱪᱚᱯᱚᱞ ᱥᱟᱰᱮ ᱠᱟᱱᱟ᱾ ᱛᱤᱸᱜᱩ ᱠᱮᱴᱮᱡᱚᱜ ᱵᱤᱱ, ᱛᱟᱨᱯᱚᱨᱮ ᱵᱚᱭᱟ ᱵᱚ ᱦᱚᱴᱚᱜ ᱨᱮᱵᱚ ᱞᱟᱜᱟᱣ ᱟᱵᱤᱱᱟ, ᱛᱟᱨᱯᱚᱨᱮ ᱦᱟᱸᱜ᱾ ᱟᱨᱮ ᱢᱟ ᱵᱟᱭᱟ᱾ ᱱᱤᱛᱚᱜ ᱥᱚᱴ ᱤᱫᱤᱧ ᱠᱟᱱᱟ᱾ ᱱᱤᱛᱚᱜ ᱵᱚᱭᱟ ᱢᱟᱹᱭ ᱢᱮᱛᱟ ᱢᱮᱱᱟ ᱫᱚᱛᱚ ᱨᱮ, ᱫᱚᱛᱚ ᱠᱷᱚᱡᱟᱜ ᱡᱟᱹᱥᱛᱤ ᱨᱚᱲᱟᱭ, ᱚᱱᱟᱨᱮ ᱵᱷᱚᱭᱮᱥ ᱯᱩᱨᱟᱹ ᱦᱤᱡᱩᱜᱼᱟ᱾ ᱟᱥᱛᱮ ᱟᱥᱛᱮ ᱱᱚᱰᱮ ᱰᱟᱭᱨᱮᱠᱴ ᱦᱤᱡᱩᱜ ᱛᱟᱢᱟ ᱪᱮᱫ ᱠᱮᱢᱨᱟ ᱨᱮ, ᱠᱮᱢᱨᱟ ᱠᱷᱚᱡᱟᱜ ᱦᱤᱡᱩᱜᱼᱟ᱾ ᱠᱟᱱ ᱠᱚ ᱢᱤᱫᱴᱟᱝ ᱤᱭᱟᱹ ᱠᱟᱱᱟ, ᱠᱟᱱ ᱠᱚ ᱠᱷᱚᱡᱟᱜ ᱦᱤᱡᱩᱜᱼᱟ᱾ ᱵᱚᱠᱥ ᱠᱟᱹᱡ ᱠᱟᱹᱡᱟᱜ ᱦᱮᱱᱟᱜᱼᱟ, ᱚᱱᱟᱨᱮ ᱥᱟᱰᱮ ᱪᱮᱫ ᱪᱮᱫ ᱢᱟᱱᱮ ᱠᱤᱱ ᱨᱚᱲᱮᱜᱼᱟ, ᱡᱩᱫᱤ ᱨᱤᱵᱷᱟᱞ ᱠᱤᱱ ᱨᱚᱲ ᱠᱮᱜᱼᱟ᱾ ᱠᱟᱱᱟ ᱥᱮ, ᱚᱱᱟ ᱠᱳᱰ ᱨᱮᱜᱮ ᱟᱸᱡᱚᱢᱚᱜᱼᱟ᱾ ᱢᱳᱵᱟᱭᱤᱞ ᱨᱮᱫᱚ ᱚᱱᱠᱟ ᱵᱟᱝ ᱜᱟᱱᱚᱜᱼᱟ᱾ ᱚᱱᱟ ᱠᱚᱨᱮ ᱫᱚ ᱢᱟᱱᱮ ᱯᱤᱱ ᱛᱮᱫ ᱫᱚ ᱢᱤᱫᱴᱟᱝ ᱮ ᱮᱢ ᱠᱟᱜᱼᱟ, ᱚᱱᱟ ᱠᱷᱟᱹᱛᱤᱨ ᱛᱮ ᱵᱟᱝ ᱜᱟᱱᱚᱜᱼᱟ᱾ ᱠᱮᱢᱮᱨᱟ ᱨᱮᱫᱚ ᱵᱟᱨᱭᱟ ᱵᱟᱨᱭᱟ ᱮᱢ ᱠᱟᱜᱼᱟ ᱥᱮ, ᱚᱱᱟ ᱠᱷᱟᱹᱛᱤᱨ ᱛᱮ ᱜᱟᱱᱚᱜ ᱠᱟᱱ ᱛᱟᱢᱟ᱾ ᱱᱚᱣᱟ ᱰᱟᱭᱞᱚᱜ ᱪᱟᱹᱞᱩᱜ ᱞᱟᱹᱜᱤᱫ ᱥᱩᱠ ᱥᱩᱠ ᱛᱮᱵᱚ ᱟᱸᱡᱚᱢ ᱧᱚᱜᱟ᱾ ᱟᱨ ᱛᱤ ᱞᱟᱸᱜᱟᱭᱮᱱ ᱛᱤᱧ ᱫᱚ᱾ ᱢᱟᱱᱮ ᱱᱤᱛᱚᱜ ᱫᱚ ᱱᱚᱝᱠᱟ ᱢᱳᱵᱟᱭᱤᱞ ᱥᱟᱵ ᱥᱟᱵ ᱛᱮ ᱮᱱᱛᱮ ᱛᱤ ᱞᱟᱸᱜᱟ ᱦᱟᱥᱟ ᱟᱹᱰᱤ ᱟᱸᱴ᱾ ᱱᱚᱣᱟ ᱦᱚᱸ ᱦᱟᱢᱟᱞ ᱜᱮᱭᱟ ᱢᱳᱵᱟᱭᱤᱞ ᱛᱟᱵᱚ ᱡᱮ᱾ ᱱᱚᱣᱟ ᱫᱟᱢ ᱠᱷᱮᱛ ᱠᱷᱟᱹᱛᱤᱨ ᱛᱮ ᱦᱟᱢᱟᱞ ᱠᱤᱫᱤᱧ ᱠᱷᱟᱹᱛᱤᱨ ᱛᱮ ᱟᱫᱚ ᱫᱩᱥᱨᱟᱹ ᱠᱷᱚᱡᱟᱜ ᱰᱟᱭᱞᱚᱜ ᱱᱤᱛᱚᱜ ᱫᱚ ᱞᱟᱹᱜᱤᱫ, ᱢᱟᱱᱮ ᱚᱱᱟ ᱫᱚᱠᱤᱱ ᱵᱷᱩᱞ ᱜᱚᱫ᱾ ᱟᱨ ᱚᱱᱮ ᱚᱱᱟ ᱠᱚᱨᱮ ᱫᱚ ᱯᱩᱠᱷᱨᱤ ᱛᱟᱵᱚ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱛᱮᱫᱚ ᱦᱩᱲᱩ ᱠᱚ ᱪᱟᱥ ᱠᱟᱱᱟ᱾ ᱱᱚᱜᱼᱚᱭ ᱜᱟᱹᱰᱭᱟᱹ ᱠᱚᱯᱮ ᱧᱮᱞ ᱫᱟᱲᱮᱭᱟᱜ ᱠᱟᱱᱟ᱾ ᱟᱨ ᱛᱤᱱᱟᱹᱜ ᱡᱳᱨ ᱢᱟᱥᱮ ᱱᱟᱜ ᱪᱟᱞᱟᱜ ᱤᱧ ᱫᱚ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱱᱚᱣᱟ ᱫᱚ ᱵᱟᱹᱨᱤᱯᱟᱫᱟ ᱥᱚᱨᱴᱠᱟᱴ ᱦᱚᱨ ᱢᱮᱱᱟᱜᱼᱟ᱾ ᱱᱚᱸᱰᱮ ᱠᱷᱚᱱ ᱡᱩᱫᱤ ᱱᱚᱝᱠᱟ ᱛᱮᱞᱟᱝ ᱪᱟᱞᱟᱜ ᱠᱷᱟᱱ ᱱᱚᱣᱟ ᱥᱚᱨᱴᱠᱟᱴ ᱦᱚᱨ ᱛᱮ, ᱥᱤᱫᱷᱟᱹ ᱡᱩᱵᱽᱞᱤ ᱯᱟᱨᱠ ᱞᱟᱝ ᱩᱰᱩᱠᱚᱜᱼᱟ᱾ ᱚᱸᱰᱮ ᱞᱟᱝ ᱫᱟᱬᱟ ᱵᱟᱲᱟ ᱠᱮᱭᱟ, ᱵᱟᱨᱯᱚᱫᱟ ᱞᱟᱝ ᱥᱮᱴᱮᱨᱱᱟ, ᱥᱤᱫᱷᱟᱹ ᱦᱟᱸᱰᱮ ᱠᱷᱚᱱ ᱵᱷᱩᱵᱚᱱᱮᱥᱚᱨ ᱞᱟᱝ ᱪᱟᱞᱟᱜᱼᱟ᱾ ᱟᱸᱡᱚᱢ ᱠᱮᱫ ᱛᱟᱵᱚ ᱯᱮ, ᱰᱟᱭᱞᱚᱜ ᱠᱮᱜᱼᱟ ᱠᱚ᱾ ᱟᱨ ᱦᱟᱱᱮ ᱦᱟᱱᱟ ᱠᱚᱨᱮ ᱫᱚ ᱦᱟᱸᱜ, ᱦᱟᱱᱮ ᱦᱟᱱᱛᱮ ᱨᱮᱫᱚ ᱦᱟᱸᱜ ᱢᱤᱫᱴᱟᱝ ᱢᱩᱰᱩ ᱦᱮᱱᱟᱜ ᱛᱟᱵᱚ᱾ ᱢᱩᱰᱩ ᱮᱱᱛᱮ ᱢᱩᱰᱩ ᱠᱷᱚᱡᱟᱜ ᱱᱚᱜᱼᱚᱭ ᱛᱟᱵᱚ ᱯᱩᱠᱷᱨᱤ ᱢᱤᱫᱴᱟᱝ, ᱱᱚᱜᱼᱚᱭ ᱢᱤᱫᱴᱟᱝ ᱯᱩᱠᱷᱨᱤ᱾ ᱟᱨ ᱦᱟᱱᱮ ᱦᱟᱱᱛᱮ ᱨᱮᱫᱚ ᱰᱟᱹᱝᱨᱤ ᱠᱚᱠᱚ ᱪᱟᱹᱰᱤᱭᱟᱹᱣ ᱠᱚᱣᱟ, ᱚᱱᱟ ᱯᱩᱲᱤᱭᱟᱹ ᱠᱟᱱ ᱛᱟᱵᱚ ᱡᱟᱦᱮᱨ ᱥᱮᱫ᱾ ᱟᱨ ᱱᱚᱝᱠᱟ ᱢᱟ, ᱪᱮᱫ ᱮᱢ ᱞᱟᱹᱭᱮᱜᱼᱟ? ᱪᱩᱢᱠᱤ ᱢᱟ ᱞᱟᱹᱭ ᱢᱮ, ᱵᱟᱝᱠᱷᱟᱱ ᱫᱚᱞᱟᱝ ᱨᱩᱣᱟᱹᱲᱟ ᱱᱚᱰᱮ ᱠᱷᱚᱱ ᱜᱮ᱾ ᱩᱱᱤ ᱯᱟᱹᱴᱷᱤ ᱜᱩᱨᱵᱷᱤᱱ ᱟᱠᱟᱱ ᱛᱤᱧ ᱩᱭᱦᱟᱹᱨ ᱠᱟᱱᱟ, ᱚᱱᱟ ᱠᱟᱛᱷᱟ ᱢᱮᱱᱟ᱾ ᱛᱟᱯᱚᱨᱮ ᱟᱢ ᱱᱚᱝᱠᱟ ᱢᱮ ᱱᱤᱱᱤ, ᱟᱡ ᱚᱱᱟ ᱜᱩᱨᱵᱷᱤᱱ ᱠᱟᱛᱷᱟ ᱞᱟᱹᱭ, ᱛᱟᱯᱚᱨᱮ ᱟᱢ ᱱᱚᱝᱠᱟ ᱢᱮ, ᱧᱮᱞᱟᱢ ᱥᱮ ᱪᱩᱨᱩᱡ ᱛᱷᱟᱯᱟ ᱟᱠᱟᱫ ᱢᱮᱭᱟ ᱞᱟᱝ, ᱢᱮᱱᱠᱷᱟᱱ ᱞᱟᱝ ᱵᱷᱮᱱ ᱵᱷᱮᱱᱟᱣ ᱩᱛᱟᱹᱨ ᱢᱮᱭᱟ᱾ ᱟᱹᱜᱩ ᱠᱟᱹᱫᱤᱧ ᱛᱮ ᱱᱚᱰᱮ ᱟᱛᱨᱟ ᱦᱚᱨ ᱨᱮᱢ ᱫᱟᱹᱲ ᱵᱟᱹᱜᱤᱭᱟᱹᱧ ᱠᱟᱱᱟ᱾ ᱧᱮᱞᱟᱢ ᱥᱮ ᱪᱩᱨᱩᱡ, ᱵᱷᱟᱹᱨᱤᱢ ᱵᱟᱜᱚᱭᱮᱫᱼᱟ ᱵᱟᱝ, ᱧᱮᱞᱟᱢ ᱛᱷᱟᱯᱟ ᱟᱠᱟᱫ ᱢᱮᱭᱟ ᱞᱟᱝ, ᱮᱱᱠᱷᱟᱱ ᱦᱟᱸᱜ ᱞᱟᱝ ᱵᱷᱮᱱ ᱵᱷᱮᱱᱟᱣ ᱩᱛᱟᱹᱨ ᱢᱮᱭᱟ᱾ ᱟᱹᱜᱩ ᱠᱟᱹᱫᱤᱧ ᱛᱮ ᱱᱚᱰᱮ ᱟᱛᱨᱟ ᱦᱚᱨ ᱨᱮᱢ ᱫᱟᱹᱲ ᱵᱟᱹᱜᱤᱭᱟᱹᱧ ᱠᱟᱱᱟ᱾ ᱢᱟᱨᱟ, ᱤᱧ ᱩᱴᱟᱹᱧ ᱜᱮ ᱱᱟᱥᱮᱭᱟᱜ᱾ ᱢᱟ, ᱦᱮᱸ? ᱮᱠᱥᱚᱱ᱾ ᱭᱟ ᱢᱟ, ᱪᱮᱫ ᱮᱢ ᱞᱟᱹᱭᱮᱜᱼᱟ? ᱤᱧ ᱪᱮᱫᱟᱜ ᱢᱟᱥᱮᱧ ᱢᱮᱱᱮᱫᱼᱟ ᱪᱟᱞ ᱨᱩᱣᱟᱹᱲ ᱠᱟᱛᱷᱟ ᱫᱚ? ᱭᱟ, ᱩᱱᱤ ᱯᱟᱹᱴᱷᱤ, ᱩᱱᱤ ᱫᱚᱭ ᱜᱩᱨᱵᱷᱤᱱ ᱟᱠᱟᱱᱟ, ᱚᱱᱟ ᱠᱷᱟᱹᱛᱤᱨᱤᱧ ᱢᱮᱱᱮᱫᱼᱟ᱾ ᱫᱩᱥᱨᱟᱹ ᱚᱱᱟ ᱞᱟᱹᱭ ᱢᱮ, ᱚᱱᱟ ᱯᱷᱟᱥᱴ ᱠᱷᱚᱱᱟᱜ᱾ ᱟᱢ ᱱᱚᱝᱠᱟ ᱢᱮ, ᱧᱮᱞᱟᱢ ᱥᱮ ᱪᱩᱨᱩᱡ, ᱥᱤᱫᱷᱟᱹ ᱢᱮᱱ ᱢᱮ, ᱧᱮᱞᱟᱢ ᱥᱮ ᱪᱩᱨᱩᱡ, ᱛᱷᱟᱯᱟ ᱟᱠᱟᱫ ᱢᱮᱭᱟ ᱞᱟᱝ, ᱢᱮᱱᱠᱷᱟᱱ ᱞᱟᱝ ᱵᱷᱮᱱ ᱵᱷᱮᱱᱟᱣ ᱩᱛᱟᱹᱨ ᱢᱮᱭᱟ᱾ ᱜᱚᱨᱚᱡᱽ ᱠᱟᱛᱷᱟ ᱞᱟᱹᱭ ᱛᱚᱨᱟᱭ ᱢᱮ ᱚᱸᱰᱮ᱾ ᱧᱮᱞᱟᱢ ᱥᱮ ᱪᱩᱨᱩᱡ, ᱛᱷᱟᱯᱟ ᱟᱠᱟᱫ ᱢᱮᱭᱟ ᱞᱟᱝ, ᱢᱮᱱᱠᱷᱟᱱ ᱛᱷᱟᱯᱟ ᱵᱷᱮᱱ ᱵᱷᱮᱱᱟᱣ ᱜᱚᱫ ᱢᱮᱭᱟ ᱦᱟᱸᱜ ᱞᱟᱝ᱾ ᱠᱚᱢ ᱡᱳᱨ ᱩᱱᱤ ᱯᱟᱹᱴᱷᱤ ᱪᱮᱛᱟᱱ ᱨᱮ ᱩᱱᱟᱹᱜ ᱜᱚᱨᱚᱡᱽ ᱫᱩᱞᱟᱹᱲ ᱜᱚᱦᱚᱲᱚᱜ ᱠᱟᱱ ᱛᱟᱢᱟ᱾ ᱟᱹᱜᱩ ᱠᱟᱹᱫᱤᱧ ᱛᱮ ᱱᱚᱰᱮ ᱟᱛᱨᱟ ᱦᱚᱨ ᱨᱮᱢ ᱫᱟᱹᱲ ᱵᱟᱹᱜᱤᱭᱟᱹᱧ ᱠᱟᱱᱟ᱾ ᱢᱟ᱾ ᱛᱟᱯᱮ ᱦᱮᱸ? ᱭᱟ ᱢᱟ, ᱪᱮᱫ ᱮᱢ ᱢᱮᱱᱮᱫᱼᱟ? ᱤᱧ ᱪᱮᱫᱟᱜ ᱢᱟᱥᱮ ᱛᱮᱦᱮᱧ ᱫᱚ ᱨᱩᱣᱟᱹᱲ ᱠᱟᱛᱷᱟ ᱫᱚᱧ ᱢᱮᱱᱮᱫᱼᱟ? ᱩᱱᱤ ᱯᱟᱹᱴᱷᱤ ᱫᱚ ᱜᱩᱨᱵᱷᱤᱱ ᱟᱠᱟᱱ ᱛᱟᱞᱮᱭᱟ, ᱚᱱᱟ ᱠᱷᱟᱹᱛᱤᱨᱤᱧ ᱢᱮᱱᱮᱫᱼᱟ ᱨᱩᱣᱟᱹᱲ ᱠᱟᱛᱷᱟ ᱫᱚ᱾ ᱧᱮᱞᱟᱢ᱾ ᱧᱮᱞᱟᱢ ᱥᱮ ᱦᱟᱸᱜ᱾ ᱪᱩᱴᱨᱩᱡ᱾ ᱢᱟ, ᱪᱮᱫ ᱮᱢ ᱞᱟᱹᱭᱮᱜᱼᱟ? ᱩᱱᱤ ᱯᱟᱹᱴᱷᱤ ᱟᱨ ᱱᱩᱭ ᱫᱚ ᱜᱤᱫᱽᱨᱟᱹ ᱠᱟᱱ ᱛᱟᱞᱮᱭᱟ᱾ ᱪᱮᱫᱟᱜ ᱢᱟᱥᱮ? ᱩᱱᱤ ᱫᱚ ᱜᱩᱨᱵᱷᱤᱱ ᱟᱠᱟᱱᱟ, ᱚᱱᱟ ᱠᱷᱟᱹᱛᱤᱨᱤᱧ ᱢᱮᱱᱮᱫᱼᱟ ᱛᱮᱦᱮᱧ ᱫᱚᱞᱟᱝ ᱨᱩᱣᱟᱹᱲᱟ ᱟᱨ ᱢᱤᱫ ᱫᱤᱱ ᱞᱟᱝ ᱪᱟᱞᱟᱜᱼᱟ᱾ ᱧᱮᱞᱟᱢ ᱥᱮ ᱱᱟᱜ ᱪᱩᱴᱨᱩᱡ ᱛᱷᱟᱯᱟ ᱵᱷᱮᱱ ᱵᱷᱮᱱᱟᱣ ᱜᱚᱫ ᱢᱮᱭᱟ ᱞᱟᱝ᱾ ᱟᱨ ᱱᱩᱭ ᱫᱚ ᱩᱱᱤ ᱯᱟᱹᱴᱷᱤ᱾ ᱟᱢ ᱢᱮᱱ ᱢᱮ, ᱧᱮᱞᱟᱢ ᱚᱱᱟ ᱵᱷᱮᱱ ᱵᱷᱮᱱᱟᱣ ᱫᱷᱟᱹᱵᱤᱡ ᱜᱮ ᱞᱟᱹᱭ ᱢᱮ ᱛᱚᱵᱮ᱾ ᱧᱮᱞᱟᱢ ᱥᱮ ᱪᱩᱨᱩᱡ ᱛᱷᱟᱯᱟ ᱵᱷᱮᱱ ᱵᱷᱮᱱᱟᱣ ᱛᱟᱢᱟ ᱦᱟᱸᱜ᱾ ᱤᱱᱟᱹᱜ ᱜᱮ ᱞᱟᱹᱭ ᱢᱮ᱾ ᱢᱟ, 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 ᱫᱩᱥᱨᱟᱹ ᱤᱫᱤ ᱢᱮ᱾ ᱵᱷᱮᱱ ᱵᱷᱮᱱᱟᱣ, ᱛᱷᱟᱯᱟ ᱵᱷᱮᱱ ᱵᱷᱮᱱᱟᱣ ᱢᱮᱭᱟ ᱞᱟᱝ᱾ ᱟᱡᱟᱜ ᱡᱮ ᱚᱱᱟ ᱯᱟᱹᱴᱷᱤ ᱠᱟᱛᱷᱟ ᱫᱚ ᱟᱞᱚᱢ ᱨᱚᱲ ᱯᱩᱨᱟᱹᱣ ᱦᱚᱪᱚᱣᱟᱭᱟ ᱚᱸᱰᱮ ᱦᱟᱸᱜ᱾ ᱤᱭᱟᱹ ᱡᱮ ᱚᱱᱮ ᱨᱚᱲᱮᱫ ᱫᱚ ᱢᱩᱪᱟᱹᱫᱚᱜ, ᱟᱡᱟᱜ ᱡᱮ ᱨᱚᱲ ᱦᱟᱸᱜ ᱟᱸᱡᱚᱢ ᱢᱮ, ᱢᱤᱱᱤᱴ᱾ ᱟᱡᱟᱜ ᱨᱚᱲ ᱦᱟᱸᱜ ᱢᱩᱪᱟᱹᱫ ᱤᱫᱤᱜ ᱠᱟᱱ ᱛᱟᱭᱟ, ᱪᱟᱵᱟ ᱤᱫᱤᱜ ᱠᱟᱱ ᱛᱟᱭᱟ, ᱟᱡᱟᱜ ᱨᱚᱲ ᱪᱮᱛᱟᱱ ᱨᱮᱜᱮ ᱟᱢ ᱦᱟᱸᱜ ᱛᱷᱟᱯᱟ ᱠᱟᱛᱷᱟ ᱞᱟᱹᱭᱟᱭ ᱢᱮ, ᱦᱮᱸ ᱵᱟᱝ? ᱯᱩᱨᱟᱹ ᱟᱞᱚᱢ ᱢᱩᱪᱟᱹᱫ ᱩᱛᱟᱹᱨ ᱦᱚᱪᱚᱣᱟᱜ ᱛᱟᱭᱟ᱾ ᱛᱟᱺᱜᱤ ᱟᱠᱟᱫ ᱞᱮᱠᱟᱢ ᱵᱩᱡᱷᱟᱹᱜ ᱠᱟᱱᱟ, ᱛᱷᱟᱯᱟᱭᱮᱭᱟᱢ ᱥᱮ ᱵᱟᱭᱟ? ᱤᱧ ᱵᱟᱵᱟᱭ ᱦᱤᱡᱩᱜᱼᱟ, ᱵᱟᱭ ᱦᱤᱡᱩᱜᱼᱟ, ᱡᱩᱫᱤ ᱵᱟᱭ ᱦᱮᱡ ᱞᱮᱱᱟ ᱥᱮ ᱤᱧ ᱵᱟᱵᱟ, ᱵᱮᱠᱟᱨ ᱩᱛᱟᱹᱨᱚᱜᱼᱟ ᱠᱚ ᱢᱮᱨᱚᱢ ᱭᱟ᱾ ᱢᱤᱫ ᱜᱚᱴ ᱢᱮᱨᱚᱢ ᱫᱚ ᱢᱟᱥᱮ 40-50 ᱦᱟᱡᱟᱨ ᱴᱟᱠᱟ ᱨᱮᱱ᱾ ᱚᱱᱠᱟᱭ ᱢᱮ᱾ ᱤᱧᱟᱹᱜ ᱢᱚᱴᱟᱧ ᱠᱟᱱᱟ ᱥᱮ ᱵᱟᱝ? ᱪᱩᱢᱠᱤ ᱟᱡᱟᱜ ᱵᱩᱡᱷᱟᱹᱜ ᱠᱟᱛᱷᱟ ᱫᱚ ᱟᱞᱚᱢ ᱞᱟᱹᱭᱟ᱾ ᱵᱟᱝᱟ, ᱚᱱᱟ ᱟᱡᱟᱜ ᱵᱩᱡᱷᱟᱹᱜ ᱠᱟᱱᱟ᱾ ᱪᱩᱢᱠᱤ, ᱚᱱᱟ